ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱦᱮᱡ ᱟᱠᱟᱱ ᱛᱟᱵᱚᱱᱟ ᱟᱨ ᱢᱤᱫᱴᱟᱝ ᱨᱟᱹᱥᱠᱟᱹ ᱠᱷᱚᱵᱚᱨ ᱟᱹᱜᱩ ᱠᱟᱛᱮ᱾ ᱛᱚ ᱨᱟᱹᱥᱠᱟᱹ ᱠᱷᱚᱵᱚᱨ ᱟᱸᱡᱚᱢ ᱢᱟᱲᱟᱝ ᱨᱮ ᱯᱳᱭᱞᱳ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱜᱟᱛᱮ ᱠᱚ, ᱠᱤᱪᱷᱩ ᱫᱤᱱ ᱢᱟᱲᱟᱝ ᱦᱟᱸᱜ ᱡᱟᱦᱟᱸ ᱵᱷᱤᱰᱤᱭᱳᱧ ᱟᱲᱟᱜ ᱞᱮᱫ ᱛᱟᱵᱚᱱᱟ ᱡᱮ ᱟᱵᱚᱣᱟᱜ ᱡᱟᱦᱟᱸ ᱤᱭᱩᱴᱤᱭᱩᱵ ᱨᱮᱱᱟᱜ ᱠᱨᱟᱭᱴᱮᱨᱤᱭᱟ, ᱡᱟᱦᱟᱸ ᱫᱚ ᱣᱟᱪ ᱴᱟᱭᱤᱢ ᱟᱨ ᱥᱟᱵᱥᱠᱨᱟᱭᱵᱟᱨ ᱠᱚᱢᱯᱞᱤᱴ ᱠᱟᱱ ᱛᱟᱵᱚᱱᱟ ᱦᱟᱸᱜ, ᱛᱚ ᱮᱯᱞᱟᱭ ᱠᱟᱜᱼᱟ ᱵᱚᱱ, ᱡᱟᱦᱟᱸ ᱮᱯᱞᱟᱭ ᱵᱚᱴᱚᱱ ᱦᱮᱡ ᱞᱮᱱ ᱛᱟᱦᱮᱱᱟ, ᱚᱱᱟ ᱫᱚ ᱮᱯᱞᱟᱭ ᱞᱮᱫ ᱛᱟᱦᱮᱱᱟᱵᱚᱱ᱾ ᱛᱚ ᱮᱯᱞᱟᱭ ᱠᱟᱛᱮ ᱤᱭᱩᱴᱤᱭᱩᱵ ᱤᱱᱰᱤᱭᱟ ᱨᱤᱯᱞᱟᱭ ᱮᱢ ᱟᱠᱟᱫ ᱵᱚᱱᱟ, ᱯᱷᱟᱭᱱᱟᱞᱤ ᱟᱵᱚ ᱫᱚ ᱦᱟᱸᱜ ᱢᱤᱫᱴᱮᱱ ᱤᱭᱩᱴᱤᱭᱩᱵ ᱯᱟᱨᱴᱱᱟᱨ ᱯᱨᱳᱜᱨᱟᱢ ᱵᱚᱱ ᱦᱩᱭ ᱠᱟᱱᱟ᱾ ᱛᱚ ᱜᱟᱛᱮ ᱠᱚ, ᱟᱹᱰᱤ ᱨᱟᱹᱥᱠᱟᱹ ᱠᱟᱛᱷᱟ ᱠᱟᱱᱟ ᱤᱧ ᱞᱟᱹᱜᱤᱫ ᱛᱮᱦᱚᱸ, ᱥᱟᱶᱛᱮ ᱟᱯᱮ ᱞᱟᱹᱜᱤᱫ ᱛᱮᱦᱚᱸ᱾ ᱪᱮᱫᱟᱜ ᱥᱮ ᱤᱭᱩᱴᱤᱭᱩᱵ ᱱᱤᱛᱚᱜ ᱮ ᱢᱮᱱᱫᱟ ᱱᱚᱣᱟ ᱠᱷᱚᱱ ᱱᱤᱛᱚᱜ ᱮᱢ ᱤᱱᱠᱟᱢ ᱫᱟᱲᱮᱭᱟᱜᱼᱟ ᱵᱚᱱ ᱱᱚᱣᱟ ᱪᱮᱱᱮᱞ ᱠᱷᱚᱱ᱾ ᱛᱚ ᱜᱟᱛᱮ ᱠᱚ, ᱩᱱᱟᱹᱜ ᱥᱚᱡᱷᱮ ᱥᱮ ᱩᱱᱟᱹᱜ ᱨᱟᱣᱟᱞ ᱛᱮᱫᱚ ᱤᱱᱠᱟᱢ ᱫᱚ ᱵᱟᱝ ᱦᱩᱭᱩᱜᱼᱟ ᱦᱟᱸᱜ᱾ ᱡᱟᱦᱟᱸ ᱞᱮᱠᱟ ᱯᱟᱹᱦᱤᱞ ᱠᱟᱹᱢᱤ ᱦᱩᱭᱩᱜ ᱠᱟᱱ ᱛᱟᱦᱮᱱᱟ, ᱚᱱᱟ ᱠᱷᱚᱱ ᱟᱨᱚ ᱦᱟᱨᱰ ᱠᱟᱹᱢᱤ ᱦᱩᱭᱩᱜᱼᱟ᱾ ᱟᱨ ᱟᱯᱮ ᱦᱚᱸ ᱚᱱᱟ ᱠᱷᱚᱱ ᱥᱟᱸᱜᱮ ᱥᱟᱯᱳᱨᱴ ᱜᱚᱲᱚ ᱮᱢ ᱦᱩᱭᱩᱜ ᱛᱟᱯᱮᱭᱟ, ᱮᱱᱟ ᱠᱷᱟᱱ ᱦᱟᱸᱜ ᱱᱚᱣᱟ ᱤᱭᱩᱴᱤᱭᱩᱵ ᱪᱮᱱᱮᱞ ᱠᱷᱚᱱ ᱤᱱᱠᱟᱢ ᱵᱚᱱ ᱫᱟᱲᱮᱭᱟᱜᱼᱟ᱾ ᱛᱚ ᱜᱟᱛᱮ ᱠᱚ, ᱦᱟᱨᱰ ᱠᱟᱹᱢᱤ ᱫᱚ ᱪᱮᱫ ᱞᱮᱠᱟ ᱦᱩᱭᱩᱜᱼᱟ? ᱵᱷᱤᱰᱤᱭᱳ ᱦᱚᱸ ᱵᱮᱥ ᱠᱟᱛᱮ ᱮᱰᱤᱴᱤᱝ ᱦᱩᱭᱩᱜᱼᱟ, ᱥᱟᱸᱜᱮ ᱵᱷᱤᱰᱤᱭᱳ ᱟᱲᱟᱜ ᱦᱩᱭᱩᱜᱼᱟ, ᱰᱮᱞᱤ ᱵᱟᱨᱭᱟ ᱯᱮᱭᱟ ᱵᱷᱤᱰᱤᱭᱳ ᱟᱲᱟᱜ ᱦᱩᱭᱩᱜᱼᱟ, ᱟᱨ ᱟᱯᱮ ᱦᱚᱸ ᱚᱱᱠᱟ ᱥᱟᱸᱜᱮ ᱥᱟᱸᱜᱮ ᱥᱟᱯᱳᱨᱴ ᱮᱢ ᱦᱩᱭᱩᱜ ᱛᱟᱵᱚᱱᱟ᱾ ᱤᱱᱟᱹ ᱠᱷᱟᱱ ᱫᱚ ᱵᱷᱤᱰᱤᱭᱳ ᱨᱮᱱᱟᱜ ᱮᱱᱜᱮᱡᱤᱝ ᱵᱟᱲᱦᱟᱜᱼᱟ, ᱵᱷᱤᱭᱩᱡᱽ ᱵᱟᱲᱦᱟᱜᱼᱟ, ᱟᱨ ᱵᱷᱤᱭᱩᱡᱽ ᱵᱟᱲᱦᱟᱜᱼᱟ ᱛᱚᱵᱮ ᱜᱟᱱᱤᱡ ᱜᱮ ᱨᱮᱵᱷᱮᱱᱤᱭᱩ ᱦᱚᱸ ᱥᱟᱸᱜᱮ ᱦᱩᱭ ᱫᱟᱲᱮᱭᱟᱜᱼᱟ᱾ ᱟᱨ ᱨᱮᱵᱷᱮᱱᱤᱭᱩ ᱥᱟᱸᱜᱮ ᱦᱩᱭᱩᱜᱼᱟ, ᱢᱤᱫ ᱢᱟᱹᱦᱱᱟᱹ, ᱢᱤᱫ ᱪᱟᱸᱫᱳ ᱨᱮᱜᱮ ᱦᱩᱭᱩᱜ ᱪᱟᱹᱦᱤ ᱠᱚᱢ ᱥᱮ ᱠᱚᱢ $100 ᱯᱞᱟᱥ, ᱛᱚᱵᱮ ᱠᱷᱟᱱ ᱯᱨᱚᱛᱮᱠ ᱪᱟᱸᱫᱳ ᱥᱮ ᱯᱨᱚᱛᱮᱠ ᱢᱟᱹᱦᱱᱟᱹ ᱤᱭᱩᱴᱤᱭᱩᱵ ᱥᱮᱫ ᱠᱷᱚᱱ ᱯᱮᱢᱮᱱᱴ ᱧᱟᱢ ᱫᱟᱲᱮᱭᱟᱜᱼᱟ᱾ ᱛᱚ ᱜᱟᱛᱮ ᱠᱚ, ᱱᱚᱣᱟ ᱜᱮ ᱟᱥᱟ ᱢᱮᱱᱟᱜᱼᱟ ᱟᱯᱮ ᱴᱷᱮᱱ ᱠᱷᱚᱱ ᱦᱚᱸ ᱟᱹᱰᱤ ᱟᱭᱢᱟ ᱥᱟᱯᱳᱨᱴ ᱯᱮ ᱮᱢ ᱠᱟᱫᱤᱧ ᱛᱟᱵᱚᱱᱟ ᱟᱨ ᱥᱟᱯᱳᱨᱴ ᱮᱢᱟᱹᱧ ᱛᱟᱵᱚᱱ ᱯᱮ᱾ ᱡᱟᱦᱟᱸᱭ ᱠᱚ ᱱᱤᱛ ᱦᱟᱹᱨᱤᱡ ᱜᱚᱲᱚ ᱟᱹᱣᱨᱤ ᱯᱮ ᱮᱢᱟᱹᱧ ᱛᱟᱵᱚᱱᱟ, ᱩᱱᱠᱩ ᱠᱚᱧ ᱢᱮᱛᱟ ᱯᱮ, ᱯᱞᱤᱡᱽ ᱫᱟᱭᱟ ᱠᱟᱛᱮ ᱜᱚᱲᱚ ᱮᱢᱟᱹᱧ ᱛᱟᱵᱚᱱ ᱯᱮ᱾ ᱡᱮᱦᱮᱛᱩ ᱡᱟᱦᱟᱸ ᱢᱤᱫᱴᱮᱱ ᱜᱟᱱᱟᱰᱤ ᱚᱱᱟ ᱫᱚ ᱯᱟᱨᱚᱢ ᱦᱩᱭ ᱠᱟᱱᱟ, ᱵᱟᱹᱠᱤ ᱡᱟᱦᱟᱸ ᱞᱟᱦᱟ ᱥᱮᱫ ᱠᱟᱹᱢᱤ ᱦᱚᱨᱟ ᱚᱱᱟ ᱵᱚᱱ ᱠᱟᱹᱢᱤᱭᱟ ᱢᱚᱡᱽ ᱛᱮ ᱟᱨ ᱫᱷᱮᱭᱟᱱ ᱠᱟᱛᱮ ᱠᱟᱹᱢᱤ ᱵᱚᱱ ᱠᱟᱹᱢᱤᱭᱟ, ᱡᱟᱦᱟᱸ ᱞᱮᱠᱟ ᱛᱮᱫᱚ ᱱᱟᱜ ᱪᱮᱱᱮᱞ ᱢᱚᱱᱤᱴᱟᱭᱤᱡᱽ ᱠᱟᱛᱮ ᱫᱚ ᱞᱟᱵᱷ ᱵᱟᱹᱱᱩᱜᱼᱟ, ᱡᱟᱦᱟᱸ ᱞᱮᱠᱟ ᱛᱮᱫᱚ ᱱᱟᱜ ᱱᱚᱣᱟ ᱠᱷᱚᱱ ᱠᱤᱪᱷᱩ ᱯᱚᱭᱥᱟ ᱛᱚ ᱤᱱᱠᱟᱢ ᱜᱮ ᱦᱩᱭ᱾ ᱤᱧᱟᱹᱜ ᱦᱚᱸ ᱢᱚᱱᱮ ᱛᱟᱦᱮᱸ ᱠᱟᱱᱟ ᱪᱮᱱᱮᱞ ᱡᱟᱦᱟᱸ ᱞᱮᱠᱟᱛᱮ ᱢᱚᱱᱤᱴᱟᱭᱤᱡᱚᱜ ᱢᱟ, ᱛᱚ ᱪᱮᱱᱮᱞ ᱯᱷᱟᱭᱱᱟᱞᱤ ᱢᱚᱱᱤᱴᱟᱭᱤᱡᱽ ᱠᱟᱱ ᱛᱟᱵᱚᱱᱟ᱾ ᱛᱚ ᱪᱮᱱᱮᱞ ᱢᱚᱱᱤᱴᱟᱭᱤᱡᱽ ᱠᱟᱱᱟ, ᱱᱤᱛᱚᱜ ᱫᱚ ᱥᱤᱧ ᱧᱤᱫᱟᱹ ᱤᱧ ᱦᱚᱧ ᱠᱷᱟᱴᱟᱜ ᱛᱟᱵᱚᱱᱟ ᱟᱨ ᱟᱯᱮ ᱦᱚᱸ ᱥᱟᱸᱜᱮ ᱧᱚᱜ ᱠᱟᱛᱮ ᱜᱚᱲᱚ ᱮᱢᱟᱹᱧ ᱛᱟᱵᱚᱱ ᱯᱮ, ᱥᱟᱯᱳᱨᱴ ᱮᱢᱟᱹᱧ ᱛᱟᱵᱚᱱ ᱯᱮ᱾ ᱥᱟᱶᱛᱮ ᱟᱯᱮ ᱠᱚ ᱟᱥᱤᱨᱵᱟᱫᱽ ᱜᱮ ᱦᱟᱸᱜ ᱱᱤᱱᱟᱹᱜ ᱥᱟᱺᱜᱤᱧ ᱫᱚ ᱟᱹᱜᱩ ᱟᱠᱟᱫᱤᱧ ᱛᱟᱵᱚᱱᱟ᱾ ᱵᱟᱹᱠᱤ ᱟᱨᱚ ᱟᱭᱢᱟ ᱥᱟᱺᱜᱤᱧ ᱥᱮ ᱟᱭᱢᱟ ᱪᱮᱛᱟᱱᱮ ᱤᱫᱤ ᱫᱟᱲᱮᱭᱟᱹᱧ ᱛᱟᱵᱚᱱᱟ ᱯᱮ, ᱡᱟᱦᱟᱸ ᱟᱯᱮᱭᱟᱜ ᱟᱥᱤᱨᱵᱟᱫᱽ ᱛᱮ ᱦᱟᱸᱜ᱾ ᱛᱚ ᱜᱟᱛᱮ ᱠᱚ, ᱤᱭᱩᱴᱤᱭᱩᱵᱽ ᱠᱷᱚᱱ ᱯᱚᱭᱥᱟ ᱤᱱᱠᱟᱢ ᱞᱟᱹᱜᱤᱫ ᱛᱮᱫᱚ ᱟᱹᱰᱤ ᱦᱟᱨᱰ ᱠᱟᱹᱢᱤ ᱦᱩᱭᱩᱜᱼᱟ, ᱵᱚᱦᱩᱛ ᱥᱚᱠᱛᱚ ᱟᱹᱰᱤ ᱴᱟᱭᱤᱢ ᱮᱢᱟᱜ ᱦᱩᱭᱩᱜᱼᱟ, ᱤᱱᱟᱹ ᱠᱷᱟᱱ ᱱᱚᱣᱟ ᱠᱷᱚᱱ ᱨᱮᱵᱷᱮᱱᱤᱭᱩ ᱡᱟᱫᱟ ᱵᱮᱱᱟᱜᱼᱟ᱾ ᱟᱨ ᱯᱨᱚᱛᱮᱠ ᱢᱟᱹᱦᱱᱟᱹ ᱥᱮ ᱯᱨᱚᱛᱮᱠ ᱪᱟᱸᱫᱚ ᱦᱟᱸᱜ ᱯᱮᱢᱮᱱᱴ ᱵᱚᱱ ᱨᱟᱠᱟᱵ ᱫᱟᱲᱮᱭᱟᱜᱼᱟ᱾ ᱛᱚ ᱜᱟᱛᱮ ᱠᱚ, ᱤᱭᱩᱴᱤᱭᱩᱵᱽ ᱨᱮᱫᱚ ᱩᱱᱟᱹᱜ ᱥᱚᱥᱛᱟ ᱥᱮ ᱩᱱᱟᱹᱜ ᱟᱞᱜᱟ ᱛᱮᱦᱚᱸ ᱤᱭᱩᱴᱤᱭᱩᱵᱽ ᱠᱷᱚᱱ ᱫᱚ ᱯᱚᱭᱥᱟ ᱫᱚ ᱵᱟᱝ ᱧᱟᱢᱚᱜᱼᱟ᱾ ᱤᱭᱩᱴᱤᱭᱩᱵᱽ ᱨᱮ ᱵᱮᱥ ᱠᱟᱛᱮ ᱠᱟᱹᱢᱤ ᱦᱩᱭᱩᱜᱼᱟ, ᱥᱚᱢᱚᱭ ᱮᱢᱟᱜ ᱦᱩᱭᱩᱜᱼᱟ᱾ ᱪᱮᱫᱟᱜ ᱥᱮ ᱥᱩᱫᱷᱩ ᱥᱟᱵᱥᱠᱨᱟᱭᱵᱟᱨ ᱜᱮᱱ ᱠᱟᱛᱮ ᱦᱚᱸ ᱠᱳᱱᱳ ᱞᱟᱵᱷ ᱵᱟᱹᱱᱩᱜᱼᱟ᱾ ᱥᱟᱵᱥᱠᱨᱟᱭᱵᱟᱨ ᱜᱮᱱ ᱠᱟᱛᱮ ᱡᱩᱫᱤ ᱟᱢᱟᱜ ᱵᱷᱤᱭᱩᱡᱽ ᱜᱮ ᱵᱟᱝ ᱦᱩᱭᱩᱜᱼᱟ, ᱟᱥᱚᱞ ᱫᱚ ᱵᱷᱤᱭᱩᱡᱽ ᱫᱚ ᱵᱟᱝᱠᱷᱟᱡ ᱨᱮᱵᱷᱮᱱᱤᱭᱩ ᱜᱮ ᱵᱟᱝ ᱵᱮᱱᱟᱜᱼᱟ᱾ ᱟᱨ ᱥᱟᱵᱥᱠᱨᱟᱭᱵᱟᱨ ᱫᱚ ᱠᱳᱱᱳ ᱜᱮ ᱵᱟᱭ, ᱤᱭᱩᱴᱤᱭᱩᱵᱽ ᱨᱮ ᱵᱷᱤᱭᱩᱡᱽ ᱢᱟᱫᱽᱫᱷᱚᱢ ᱛᱮᱜᱮ ᱯᱚᱭᱥᱟ ᱫᱚ ᱵᱮᱱᱟᱜᱼᱟ, ᱥᱟᱵᱥᱠᱨᱟᱭᱵᱟᱨ ᱢᱟᱫᱽᱫᱷᱚᱢ ᱛᱮᱫᱚ ᱵᱟᱝ᱾ ᱢᱮᱱᱠᱷᱟᱱ ᱥᱟᱵᱥᱠᱨᱟᱭᱵᱟᱨ ᱫᱚ ᱱᱤᱭᱟᱹ ᱠᱷᱟᱹᱛᱤᱨ ᱜᱮ ᱫᱚᱨᱠᱟᱨ, ᱥᱟᱸᱜᱮ ᱥᱟᱵᱥᱠᱨᱟᱭᱵᱟᱨ ᱠᱚ ᱛᱟᱦᱮᱱ ᱠᱷᱟᱱ ᱵᱷᱤᱭᱩᱡᱽ ᱴᱟᱜ ᱥᱟᱸᱜᱮ ᱦᱩᱭᱩᱜᱼᱟ, ᱱᱤᱭᱟᱹ ᱠᱷᱟᱹᱛᱤᱨ ᱥᱟᱵᱥᱠᱨᱟᱭᱵᱟᱨ ᱫᱚ ᱥᱟᱸᱜᱮ ᱪᱟᱹᱦᱤ᱾ ᱛᱚ ᱱᱚᱣᱟ ᱜᱮ ᱱᱟᱦᱟᱜ ᱮᱝᱜᱮᱡᱤᱝ ᱵᱷᱤᱰᱤᱭᱳ ᱨᱮᱱᱟᱜ ᱵᱟᱲᱦᱟᱣ ᱦᱩᱭᱩᱜᱼᱟ᱾ ᱟᱨ ᱮᱝᱜᱮᱡᱤᱝ ᱵᱟᱲᱦᱟᱣ ᱞᱟᱹᱜᱤᱫ ᱛᱮ ᱵᱷᱤᱰᱤᱭᱳ ᱢᱚᱡᱽ ᱛᱮ ᱮᱰᱤᱴᱤᱝ ᱦᱩᱭᱩᱜᱼᱟ᱾ ᱟᱨ ᱨᱤᱪ ᱦᱚᱸ ᱵᱟᱲᱦᱟᱜ ᱪᱟᱹᱦᱤ, ᱛᱚᱵᱮ ᱠᱷᱟᱱ ᱜᱮ ᱫᱷᱤᱨᱮ ᱫᱷᱤᱨᱮ ᱛᱮ ᱪᱮᱱᱮᱞ ᱴᱟᱜ ᱦᱚᱸ ᱜᱨᱳᱜᱼᱟ᱾ ᱛᱚ ᱤᱧᱟᱹᱜ ᱦᱚᱸ ᱩᱢᱤᱫ ᱢᱮᱱᱟᱜᱼᱟ ᱟᱨ ᱟᱥᱟ ᱢᱮᱱᱟᱜᱼᱟ, ᱡᱟᱦᱟᱸ ᱞᱮᱠᱟ ᱠᱟᱛᱮ ᱪᱮᱱᱮᱞ ᱴᱟᱜ ᱫᱚ ᱜᱨᱳ ᱜᱮᱭᱟᱵᱚᱱ᱾ ᱟᱨ ᱟᱯᱮ ᱠᱚᱣᱟᱜ ᱟᱥᱤᱨᱵᱟᱫᱽ ᱥᱮ ᱫᱟᱭᱟ ᱫᱩᱞᱟᱹᱲ ᱛᱮ ᱡᱟᱦᱟᱸ ᱞᱮᱠᱟ ᱯᱮ ᱜᱚᱲᱚ ᱯᱮ ᱮᱢ ᱟᱠᱟᱫᱤᱧ ᱛᱟᱵᱚᱱᱟ ᱢᱟᱲᱟᱝ ᱠᱷᱚᱱ, ᱚᱱᱠᱟ ᱜᱮ ᱢᱟᱲᱟᱝ ᱥᱮᱫ ᱦᱚᱸ ᱜᱚᱲᱚ ᱮᱢᱟᱹᱧ ᱛᱟᱵᱚᱱ ᱯᱮ᱾ ᱛᱚ ᱜᱟᱛᱮ ᱠᱚ, ᱛᱮᱦᱮᱧᱟᱜ ᱨᱟᱹᱥᱠᱟᱹ ᱠᱷᱚᱵᱚᱨ ᱫᱚ ᱱᱚᱣᱟ ᱜᱮ ᱛᱟᱦᱮᱸ ᱠᱟᱱᱟ᱾ ᱛᱚ ᱡᱚᱛᱚ ᱠᱚ ᱤᱧ ᱛᱚᱨᱚᱯ ᱥᱮᱫ ᱠᱷᱚᱱ ᱚᱞ ᱤᱭᱩᱴᱤᱭᱩᱵᱽ ᱯᱷᱮᱢᱮᱞᱤ ᱠᱚᱝᱜᱨᱟᱪᱩᱞᱮᱥᱚᱱ, ᱚᱱᱛᱚᱨ ᱢᱚᱱᱮ ᱠᱷᱚᱱ ᱫᱩᱞᱟᱹᱲ ᱤᱧ ᱪᱟᱞ ᱟᱯᱮ ᱠᱟᱱ ᱛᱟᱵᱚᱱᱟ ᱟᱨ ᱟᱭᱢᱟ ᱟᱭᱢᱟ ᱥᱟᱨᱦᱟᱣ ᱤᱧ ᱮᱢᱟ ᱟᱯᱮ ᱠᱟᱱ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱟᱨ ᱵᱮᱥᱤ ᱵᱟᱵᱚᱱ ᱡᱮᱞᱮᱧᱟ᱾ ᱛᱚ ᱡᱚᱛᱚ ᱠᱚᱜᱮ ᱱᱟᱜ ᱵᱤᱫᱟᱹᱭ ᱡᱚᱦᱟᱨ, ᱦᱤᱨᱞᱟᱹ ᱢᱟᱨᱟᱝ ᱵᱩᱨᱩ᱾ ᱛᱚ ᱱᱚᱝᱠᱟ ᱜᱮ ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱪᱮᱱᱮᱞ ᱥᱟᱵᱥᱠᱨᱟᱭᱤᱵ ᱫᱚᱦᱚᱭ ᱛᱟᱵᱚᱱ ᱯᱮ, ᱡᱟᱦᱟᱸᱭ ᱠᱚ ᱱᱤᱛ ᱦᱟᱹᱨᱤᱡ ᱯᱮ ᱱᱟᱣᱟ ᱛᱟᱵᱚᱱᱟ, ᱞᱟᱭᱤᱠ ᱛᱟᱵᱚᱱ ᱯᱮ, ᱵᱷᱤᱰᱤᱭᱳ ᱥᱮᱭᱟᱨ ᱛᱟᱵᱚᱱ ᱯᱮ᱾ ᱛᱚ ᱡᱚᱛᱚ ᱠᱚᱜᱮ ᱡᱚᱦᱟᱨ ᱜᱮ᱾